ᱱᱚᱣᱟ ᱚᱲᱟᱜ ᱨᱮ ᱛᱟᱦᱮᱸ ᱠᱟᱛᱮ ᱪᱮᱫ ᱦᱚᱸ ᱞᱟᱵᱷ ᱵᱟᱝ᱾ ᱪᱮᱫ ᱦᱚᱸ ᱞᱟᱵᱷ ᱜᱮ ᱵᱟᱢ ᱧᱟᱢᱟ᱾ ᱥᱩᱱᱟᱹᱨᱤᱭᱟᱹ ᱥᱟᱞᱟᱜ ᱨᱚᱲ ᱞᱟᱸᱫᱟ ᱞᱟᱹᱜᱤᱫ ᱚᱠᱛᱚ ᱜᱮ ᱵᱟᱢ ᱧᱟᱢᱟ᱾ ᱥᱩᱱᱟᱹᱨᱤᱭᱟᱹ ᱥᱟᱞᱟᱜ ᱢᱚᱱ ᱠᱩᱥᱤ ᱪᱮᱨᱮᱡ ᱡᱚᱝ ᱞᱟᱹᱜᱤᱫ ᱫᱟᱣ ᱜᱮ ᱵᱟᱢ ᱧᱟᱢᱟ᱾ ᱵᱟᱝ᱾ ᱱᱩᱭ ᱠᱩᱱᱟᱹᱢᱤ ᱥᱟᱞᱟᱜ ᱫᱚ ᱥᱟᱹᱜᱟᱹᱭ ᱜᱤᱧ ᱛᱚᱯᱟᱜ ᱥᱟᱹᱨᱤ ᱠᱟᱜᱼᱟ᱾ ᱠᱩᱱᱟᱹᱢᱤ ᱛᱟᱦᱮᱸ ᱞᱮᱥᱮᱱᱟᱝ ᱟᱡᱟᱜ ᱡᱟᱢᱟᱭ ᱨᱮᱭᱟᱜ ᱢᱟᱹᱞᱤᱠ ᱤᱧ ᱵᱮᱱᱟᱣᱟ, ᱢᱟᱹᱞᱤᱠ᱾ ᱚᱱᱟ ᱛᱟᱭᱚᱢ ᱠᱩᱱᱟᱹᱢᱤ ᱟᱨ ᱤᱧ ᱫᱚ ᱛᱟᱸᱜᱮ ᱛᱟᱸᱜᱮ᱾ ᱵᱟᱵᱟ! ᱤᱧᱟᱹᱜ ᱥᱚᱵᱷᱟ ᱯᱟᱴᱟ ᱟᱠᱟᱱᱟ᱾ ᱚᱠᱟᱭ ᱢᱮ, ᱚᱠᱟᱭ ᱤᱫᱤᱭ ᱠᱟᱱᱟ? ᱚᱠᱟ ᱨᱮᱦᱚᱸ ᱵᱟᱹᱧ ᱧᱮᱞ ᱫᱟᱲᱮᱭᱟᱜ ᱠᱟᱱᱟ᱾ ᱟᱨ ᱡᱟᱦᱟᱸ ᱴᱷᱮᱡ ᱡᱤᱞᱤᱧ ᱧᱟᱢ ᱠᱮᱭᱟ, ᱚᱸᱰᱮ ᱦᱚᱸ ᱵᱟᱹᱱᱩᱜ ᱟᱱᱟ᱾ ᱚᱠᱟ ᱨᱮᱦᱚᱸ ᱵᱟᱹᱱᱩᱜᱼᱟ᱾ ᱚᱠᱟ ᱨᱮᱦᱚᱸ ᱵᱟᱭ ᱧᱩᱨ ᱟᱠᱟᱱᱟ᱾ ᱚᱠᱟᱭ ᱛᱤᱧᱟ? ᱛᱚᱵᱮ ᱯᱟᱞᱮ ᱦᱚᱯᱚᱱ ᱮᱨᱟᱢ ᱜᱮ, ᱟᱨ ᱵᱟᱝ ᱫᱚ ᱵᱚᱭᱦᱟ ᱨᱮᱱ ᱦᱟᱲᱟᱢ ᱜᱮ ᱯᱟᱞᱮ ᱠᱤᱱ ᱠᱩᱢᱵᱽᱲᱩ ᱟᱠᱟᱫ᱾ ᱦᱳᱭ ᱯᱟᱞᱮ᱾ ᱥᱮ ᱥᱟᱵ ᱦᱚᱸ ᱵᱟᱹᱧ ᱥᱟᱵ ᱟᱠᱟᱫᱼᱟ᱾ ᱢᱟᱹᱞᱤᱠ! ᱞᱟᱹᱭ ᱢᱮ, ᱞᱟᱹᱭ ᱢᱮ, ᱥᱟᱵ ᱟᱠᱟᱫ? ᱤᱧ ᱫᱚ ᱵᱟᱹᱧ ᱧᱮᱞ ᱟᱠᱟᱫ ᱭᱳ᱾ ᱤᱧ ᱫᱚ ᱵᱟᱹᱧ ᱧᱮᱞ ᱟᱠᱟᱫ ᱛᱟᱢᱟ᱾ ᱭᱳ, ᱢᱟᱹᱞᱤᱠ ᱫᱚ ᱵᱟᱹᱞᱤᱧ ᱤᱫᱤ ᱠᱟᱜᱼᱟ᱾ ᱟᱹᱵᱤᱱ ᱫᱚ ᱤᱧ ᱞᱮᱠᱟ ᱫᱚ ᱵᱟᱹᱵᱤᱱ ᱫᱳᱥᱟ᱾ ᱟᱹᱵᱤᱱ ᱠᱟᱱᱟ᱾ ᱪᱩᱯ! ᱭᱟ, ᱪᱮᱫ ᱪᱤᱠᱟᱹ ᱟᱠᱟᱱ ᱛᱮ ᱱᱚᱝᱠᱟ ᱫᱚᱢ ᱫᱟᱞ ᱠᱚᱨᱮ? ᱪᱮᱫ ᱠᱷᱟᱹᱛᱤᱨ ᱱᱚᱝᱠᱟ ᱫᱚᱢ ᱫᱟᱞ ᱠᱚᱨᱮ ᱠᱚᱨᱮ? ᱪᱮᱫ ᱠᱷᱟᱹᱛᱤᱨ ᱫᱟᱞ ᱠᱚᱨᱮ ᱠᱤᱱᱟ? ᱩᱱᱠᱤᱱ ᱤᱧᱟᱹᱜ ᱯᱟᱜᱽᱨᱟ ᱠᱤᱱ ᱤᱫᱤ ᱟᱠᱟᱫ᱾ ᱦᱮᱸ? ᱚᱱᱟ ᱯᱟᱜᱽᱨᱟ ᱠᱤᱱ ᱤᱫᱤ ᱟᱠᱟᱫ᱾ ᱦᱳᱭ, ᱪᱮᱫ ᱦᱳᱭ? ᱟᱢᱟᱜ ᱫᱚ ᱵᱟᱝ? ᱤᱧ ᱫᱚ ᱤᱧᱟᱹᱜ ᱯᱟᱜᱽᱨᱟ ᱠᱩᱢᱵᱽᱲᱩ ᱠᱟᱜ᱾ ᱟᱨ ᱚᱱᱟ ᱠᱟᱛᱷᱟ ᱫᱚ ᱵᱟᱝ ᱜᱮ᱾ ᱟᱨᱦᱚᱸ ᱠᱟᱛᱷᱟ ᱢᱮᱱᱟᱜ ᱜᱮᱭᱟ᱾ ᱪᱮᱫ ᱠᱟᱛᱷᱟ? ᱤᱧ ᱡᱮ ᱜᱟᱹᱰᱤ ᱡᱚᱠᱷᱟ, ᱦᱮᱸ? ᱩᱱᱤ ᱦᱟᱲᱟᱢ ᱠᱚᱭᱚᱜ ᱮ ᱠᱟᱱᱟ᱾ ᱦᱮᱸ? ᱤᱧ ᱡᱮ ᱵᱩᱞᱮᱴ ᱯᱟᱭᱞᱚᱴ ᱚᱪᱚ ᱞᱟᱜᱟᱣᱟ, ᱩᱱᱤ ᱪᱟᱹᱨᱤᱛᱮ ᱠᱟᱱᱟ᱾ ᱰᱟᱹᱲᱩᱣᱟᱹ ᱦᱟᱲᱟᱢ ᱠᱟᱱᱟ, ᱰᱟᱹᱲᱩᱣᱟᱹ ᱦᱟᱲᱟᱢ᱾ ᱵᱟᱵᱟ! ᱡᱟᱦᱟᱸ ᱟᱸᱡᱚᱢᱚᱜ ᱠᱟᱱᱟ, ᱱᱚᱣᱟ ᱠᱚᱫᱚ ᱡᱚᱛᱚ ᱮᱲᱮ ᱠᱟᱛᱷᱟ᱾ ᱦᱚᱸ, ᱵᱟᱰᱟᱭ ᱠᱮᱭᱟᱹᱧ᱾ ᱤᱧ ᱢᱟ ᱵᱟᱹᱨᱩ ᱵᱚᱭᱦᱟ ᱟᱨ ᱚᱱᱟ ᱥᱟᱦᱮᱵ ᱢᱟ ᱜᱷᱩᱴᱩ ᱠᱚᱨᱮ ᱵᱚᱸᱫᱷᱟ ᱪᱟᱵᱟ ᱠᱮᱭᱟ ᱢᱮᱱᱛᱮ ᱛᱮᱦᱮᱧ ᱟᱢ ᱴᱟᱠᱟ ᱯᱩᱭᱥᱟᱹ ᱛᱮᱢ ᱚᱵᱷᱟᱵ ᱮᱱᱟ᱾ ᱢᱤᱫᱴᱟᱝ ᱥᱤᱢ ᱛᱟᱣ ᱵᱟᱢ ᱧᱟᱢ ᱞᱮᱜᱼᱟ᱾ ᱚᱱᱟ ᱤᱫᱤ ᱠᱟᱛᱮ ᱟᱢ ᱚᱱᱟ ᱥᱚᱱᱟ ᱢᱚᱱᱟ ᱠᱩᱢᱵᱽᱲᱩ ᱫᱚ ᱵᱟᱢ ᱛᱟᱭᱚᱢ ᱞᱮᱱᱟ᱾ ᱤᱱᱟᱹ ᱥᱩᱢᱩᱝ ᱫᱚ ᱵᱟᱝᱟ᱾ ᱪᱮᱫ ᱦᱚᱸ ᱵᱟᱹᱧ ᱧᱮᱞ ᱟᱠᱟᱫᱟ᱾ ᱟᱹᱰᱤ ᱟᱱᱟᱴ ᱛᱮᱭᱟᱝ᱾ ᱤᱧ ᱫᱚ ᱟᱢ ᱵᱟᱵᱟ ᱠᱟᱱᱟᱭ ᱢᱮᱱᱛᱮ, ᱤᱧ ᱵᱟᱵᱟ ᱦᱩᱭ ᱞᱮᱱᱠᱷᱟᱱ, ᱮᱠ ᱴᱟᱠᱟ ᱵᱩᱡᱷᱟᱹᱣ ᱫᱟᱲᱮᱭᱟᱜ ᱠᱟᱱᱟ᱾ ᱮ ᱵᱟᱫᱚᱞ, ᱪᱟᱸᱫᱚ ᱵᱚᱸᱜᱟ ᱡᱚᱛᱚ ᱟᱵᱚ ᱦᱚᱲᱢᱚ ᱵᱮᱥ ᱡᱤᱱᱤᱥ ᱮ ᱮᱢ ᱟᱠᱟᱫ ᱵᱚᱱᱟ᱾ ᱢᱮᱱᱠᱷᱟᱱ ᱢᱤᱫᱴᱟᱝ ᱡᱤᱱᱤᱥ ᱠᱷᱟᱨᱟᱯᱟᱜ ᱮ ᱮᱢ ᱟᱠᱟᱫ ᱵᱚᱱᱟ᱾ ᱚᱱᱟ ᱫᱚ ᱦᱩᱭᱩᱜ ᱠᱟᱱᱟ ᱢᱮᱫ᱾ ᱦᱳᱭ ᱛᱮᱭᱟᱝ ᱵᱷᱟᱭ, ᱱᱚᱣᱟ ᱢᱮᱫ ᱜᱮ ᱵᱷᱟᱹᱞᱟᱹᱭ ᱵᱟᱭ ᱧᱮᱞᱟ᱾ ᱱᱚᱣᱟ ᱢᱮᱫ ᱜᱮ ᱵᱷᱟᱹᱞᱟᱹᱭ ᱵᱟᱭ ᱧᱮᱞᱟ᱾ ᱱᱚᱣᱟ ᱢᱮᱫ ᱚᱰᱚᱠ ᱠᱟᱜ ᱠᱷᱟᱱ ᱪᱮᱫ ᱦᱚᱸ ᱵᱟᱹᱧ ᱧᱮᱞᱮᱫ ᱠᱚᱣᱟ᱾ ᱦᱮᱸ᱾ ᱭᱟ, ᱠᱩᱢᱵᱽᱲᱩ ᱠᱚ ᱡᱟᱦᱟᱸ ᱛᱤᱱᱟᱹᱜ ᱫᱟᱲᱮ ᱨᱮᱦᱚᱸ ᱵᱟᱝ, ᱤᱧ ᱫᱚ ᱵᱟᱹᱧ ᱠᱩᱢᱵᱽᱲᱩ᱾ ᱥᱟᱹᱨᱤ ᱜᱮ? ᱥᱚᱲᱟ ᱯᱮᱴᱤ ᱦᱟᱲᱟᱢ᱾ ᱱᱩᱱᱟᱹᱜ ᱥᱚᱠᱛᱚ ᱟᱢ ᱫᱚᱢ ᱚᱞ ᱠᱮᱭᱟ᱾ ᱮ ᱵᱟᱵᱟ᱾ ᱱᱩᱭᱟᱜ ᱢᱮᱫ ᱞᱟᱝ ᱠᱚ ᱚᱰᱚᱠ ᱠᱟᱭᱟ᱾ ᱭᱟ, ᱤᱱᱠᱟᱹ ᱛᱮᱜᱮ, ᱤᱱᱠᱟᱹ ᱛᱮ᱾ ᱟᱹᱰᱤ ᱜᱚᱲᱚᱢ ᱦᱟᱲᱟᱢ᱾ ᱟᱫᱚ ᱡᱤᱱᱤᱥ ᱠᱚ ᱨᱮ ᱪᱮᱫ ᱞᱟᱹᱭᱟ? ᱟᱭᱳ! ᱱᱩᱭ ᱫᱚ ᱚᱱᱟ ᱪᱟᱵᱟ ᱠᱟᱛᱷᱟ ᱨᱮ, ᱱᱩᱭ ᱫᱚ ᱠᱮᱨᱳᱥᱤᱱ ᱥᱩᱱᱩᱢ ᱫᱩᱞ ᱠᱟᱛᱮ ᱱᱚᱣᱟ ᱫᱚ ᱦᱩᱭᱩᱜᱼᱟ᱾ ᱮᱭ! ᱵᱚᱞᱮ, ᱟᱫᱚ ᱱᱟᱥᱮᱱᱟᱜ ᱪᱤᱱᱛᱟᱹ ᱵᱷᱟᱵᱽᱱᱟ ᱜᱮ ᱵᱟᱭ ᱦᱩᱭᱩᱜᱼᱟ᱾ ᱱᱚᱣᱟ ᱵᱟᱡᱟᱨ ᱨᱤᱱᱤᱡ ᱢᱟᱨᱟᱝ ᱰᱟᱠᱛᱟᱨ ᱥᱟᱞᱟᱜ ᱤᱧ ᱨᱚᱯᱚᱲ ᱠᱟᱱᱟ᱾ ᱜᱚᱲᱚᱢ ᱠᱚᱲᱟ ᱫᱚ ᱚᱸᱰᱮ ᱜᱮ ᱤᱫᱤ ᱠᱟᱛᱮ ᱦᱟᱸᱜ ᱩᱱᱤ ᱫᱚᱵᱚ ᱨᱟᱱ ᱵᱮᱥᱮᱭᱟ᱾ ᱟᱨᱮ ᱵᱷᱟᱹᱞᱤ, ᱵᱷᱟᱹᱞᱤ, ᱟᱨᱮ ᱟᱢ ᱫᱚᱢ ᱨᱟᱜᱟᱜ ᱠᱟᱱᱟ? ᱟᱨᱮ ᱪᱮᱫᱟᱜ? ᱪᱮᱫ ᱠᱷᱟᱹᱛᱤᱨ ᱵᱷᱟᱹᱞᱤ? ᱟᱢ ᱫᱚᱢ ᱨᱟᱜᱮᱜᱼᱟ ᱪᱮᱫᱟᱜ? ᱟᱨ ᱪᱮᱫᱟᱜ ᱵᱷᱟᱹᱞᱤ? ᱪᱮᱫ ᱠᱷᱟᱹᱛᱤᱨ ᱵᱟᱢ ᱵᱟᱧᱪᱟᱣᱟ? ᱜᱩᱡᱩᱜ ᱠᱟᱱ ᱢᱟᱲᱟᱝ ᱨᱮ ᱢᱤᱫ ᱠᱟᱛᱷᱟᱧ ᱞᱟᱹᱭ ᱦᱚᱴᱚᱣᱟᱢ ᱠᱟᱱᱟ᱾ ᱵᱷᱟᱹᱞᱤ! ᱪᱮᱫ ᱠᱟᱛᱷᱟᱢ ᱞᱟᱹᱭᱟ ᱵᱷᱟᱹᱞᱤ ᱱᱚᱣᱟ ᱫᱚ? ᱟᱹᱠᱤᱱ ᱛᱟᱞᱟ ᱨᱮ ᱵᱷᱟᱹᱞᱤ! ᱠᱮᱨᱟᱥᱤᱱ ᱫᱚ ᱵᱟᱝᱟ᱾ ᱠᱮᱨᱟᱥᱤᱱ ᱛᱮ ᱫᱩᱞ ᱠᱟᱛᱮ ᱜᱮ ᱱᱚᱣᱟ ᱛᱟᱞ ᱠᱚ ᱡᱩᱛ ᱠᱟᱱᱟ᱾ ᱜᱚᱲᱚᱢ ᱵᱤᱴᱤ! ᱠᱮᱨᱟᱥᱤᱱ ᱫᱚ ᱭᱟ ᱥᱟᱹᱵᱤᱠᱤ ᱫᱚ ᱪᱮᱫ ᱮ ᱨᱟᱜᱮᱜᱼᱟ? ᱜᱚᱲᱚᱢᱵᱟ, ᱞᱟᱹᱭ ᱠᱮᱭᱟ᱾ ᱛᱤᱱᱟᱹᱜ ᱦᱤᱞᱳᱜ ᱜᱮ ᱡᱩᱛ ᱱᱟᱦᱟᱪᱟᱨ ᱫᱚ ᱵᱟᱹᱲᱛᱤ ᱤᱫᱤᱜ ᱠᱟᱱᱟ᱾ ᱟᱨ ᱛᱮᱦᱮᱧ ᱵᱟᱲᱟᱭᱟᱢ, ᱛᱮᱦᱮᱧ ᱵᱟᱹᱞᱤ ᱫᱚ ᱠᱮᱨᱟᱥᱤᱱ ᱫᱩᱞ ᱠᱟᱛᱮ ᱠᱚ ᱟᱛᱟᱨ ᱜᱚᱡᱮ ᱠᱟᱱ ᱛᱟᱦᱮᱸᱫ᱾ ᱥᱟᱹᱨᱤ ᱠᱟᱛᱷᱟ ᱞᱟᱹᱭ ᱞᱮᱠᱷᱟᱱ ᱟᱵᱚ ᱠᱚ ᱵᱟᱵᱚᱱ ᱫᱟᱲᱮᱭᱟᱜᱼᱟ᱾ ᱠᱷᱟᱹᱞᱤ ᱜᱮ ᱵᱚᱞᱮ ᱱᱚᱝᱠᱟ ᱜᱚᱡ ᱠᱚ ᱢᱮᱱᱟᱜᱼᱟ᱾ ᱦᱳᱭ ᱜᱚᱲᱚᱢᱵᱟ, ᱮᱱᱠᱷᱟᱱ ᱪᱚᱞᱚ, ᱱᱚᱣᱟ ᱠᱟᱛᱷᱟ ᱫᱚ ᱩᱥᱟᱹᱨᱟ ᱠᱤᱥᱟᱹᱬ ᱜᱚᱢᱠᱮ ᱵᱚ ᱞᱟᱹᱭ ᱟᱭᱟ᱾ ᱟᱨ ᱡᱟᱦᱟᱸ ᱞᱮᱠᱟᱛᱮ ᱨᱮᱦᱚᱸ ᱜᱮ ᱩᱱᱠᱤᱱ ᱫᱚ ᱥᱟᱹᱥᱛᱤ ᱵᱚ ᱮᱢᱟ ᱠᱤᱱᱟ᱾ ᱦᱚᱞᱟ ᱵᱟᱝ ᱦᱩᱭᱩᱜᱼᱟ ᱵᱮᱴᱟ, ᱪᱮᱫ ᱦᱚᱸ ᱞᱟᱵᱷ ᱜᱮ ᱵᱟᱝ ᱦᱩᱭᱩᱜᱼᱟ᱾ ᱩᱱᱤ ᱤᱧ ᱦᱚᱯᱚᱱ ᱠᱟᱱᱟ, ᱯᱷᱟᱹᱠᱤ ᱯᱷᱟᱹᱠᱤ ᱜᱤᱧ ᱩᱨᱩᱢ ᱟᱠᱟᱫᱮᱭᱟ᱾ ᱛᱮᱦᱮᱧ ᱫᱚ ᱟᱹᱠᱤᱱᱟᱜ ᱠᱟᱛᱷᱟ ᱛᱮ ᱩᱱᱤ ᱫᱚᱭ ᱵᱷᱩᱞ ᱛᱟᱦᱮᱸ ᱪᱟᱵᱟ ᱟᱠᱟᱱᱟ᱾ ᱦᱳᱭ ᱜᱚᱲᱚᱢᱵᱟ, ᱮᱱᱠᱷᱟᱱ ᱟᱫᱚ ᱵᱟᱝ ᱵᱚ ᱵᱤᱞᱚᱢᱟ᱾ ᱪᱚᱞᱚ, ᱵᱟᱹᱞᱤ ᱦᱚᱸ ᱢᱤᱫᱴᱮᱱ ᱰᱟᱠᱛᱟᱨ ᱴᱷᱮᱱ ᱫᱮᱠᱷᱟᱣ ᱠᱟᱛᱮ ᱩᱱᱤ ᱦᱚᱸ ᱨᱟᱱ ᱠᱚᱞᱟᱝ ᱟᱹᱜᱩ ᱟᱭᱟ᱾ ᱪᱟᱞᱟᱜ ᱢᱟᱞᱮ, ᱪᱟᱞᱟᱜ᱾ ᱟᱢ ᱦᱚᱸ ᱪᱟᱞᱟᱜ᱾ ᱠᱤᱰᱱᱤ ᱛᱟᱭ ᱯᱷᱮᱞ ᱟᱠᱟᱱᱟ᱾ ᱪᱮᱫᱟᱜ ᱥᱮ ᱩᱱᱤ ᱯᱟᱹᱣᱨᱟᱹ ᱧᱩᱭᱟ ᱥᱮ, ᱵᱤᱥᱛᱤ ᱛᱮ ᱟᱨ 2 ᱪᱟᱸᱫᱚ ᱜᱟᱱ ᱵᱟᱧᱪᱟᱜᱼᱟ᱾ ᱩᱱᱤ ᱜᱚᱡ ᱛᱟᱭᱚᱢ ᱨᱮ ᱟᱞᱟᱝ ᱫᱚ ᱛᱮᱸᱜᱮ ᱛᱮᱸᱜᱮ᱾ ᱱᱚᱣᱟ ᱠᱷᱚᱵᱚᱨ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣᱟ᱾ ᱟᱹᱰᱤ ᱨᱟᱹᱥᱠᱟᱹᱧ ᱵᱩᱡᱷᱟᱹᱣ ᱞᱮᱫᱟ᱾ ᱪᱤᱠᱟᱹᱛᱮ? ᱩᱱᱤ ᱜᱚᱡ ᱮᱱ ᱠᱷᱟᱱ ᱫᱚ ᱟᱞᱟᱝ ᱫᱚ ᱤᱱᱟᱹ ᱛᱟᱭᱱᱚᱢ ᱢᱚᱭᱮ, ᱢᱚᱭᱮ᱾ ᱟᱢ ᱧᱮᱞᱛᱮ ᱞᱩᱵᱷᱤᱭᱟ ᱢᱚᱱᱮ ᱠᱚᱲᱟ ᱨᱮ᱾ ᱟᱢ ᱧᱮᱞᱛᱮ ᱞᱩᱵᱷᱤᱭᱟ ᱢᱚᱱᱮ ᱞᱟᱹᱭ ᱠᱩᱲᱤ ᱨᱮ᱾ ᱟᱹᱵᱤᱱ ᱫᱚ ᱟᱹᱰᱤ ᱵᱟᱹᱲᱤᱡ ᱛᱮᱸᱜᱮ ᱛᱮᱸᱜᱮ ᱢᱚᱭᱮ ᱢᱚᱭᱮ ᱵᱤᱱ ᱪᱟᱹᱞᱩ ᱟᱠᱟᱫ᱾ ᱟᱹᱵᱤᱱ ᱵᱤᱱ ᱢᱮᱱᱟ ᱯᱟᱞᱮ ᱱᱚᱣᱟ ᱯᱟᱨᱟᱱ ᱵᱟᱥᱠᱮ ᱫᱚ ᱧᱩ ᱵᱩᱞ ᱠᱟᱛᱮ ᱫᱤᱱ ᱦᱤᱞᱳᱜ ᱜᱮ ᱛᱮᱸᱜᱮ ᱛᱮᱸᱜᱮ ᱞᱟᱝ ᱪᱷᱩᱴᱟᱹᱣ ᱠᱚᱜ᱾ ᱟᱹᱵᱤᱱ ᱵᱟᱲᱟᱭᱟ ᱢᱤᱫ ᱞᱟᱡ ᱵᱚᱭᱦᱟ᱾ ᱵᱟᱹᱧ ᱵᱟᱲᱟᱭ ᱛᱟᱦᱮᱸ ᱟᱯᱮ ᱵᱚᱭᱦᱟ ᱫᱚ ᱱᱚᱝᱠᱟ ᱦᱚᱸᱯᱮ ᱠᱟᱹᱢᱤ ᱜᱮᱭᱟ ᱢᱮᱱᱛᱮ᱾ ᱵᱟ, ᱵᱟ, ᱠᱩᱲᱟᱹᱭ ᱵᱟ᱾ ᱚᱱᱟ ᱢᱟᱲᱟᱝ ᱨᱮ ᱡᱩᱫᱤ ᱡᱟᱶᱟᱭ ᱵᱟᱝ ᱛᱟᱦᱮᱸ ᱠᱟᱱᱟ, ᱩᱱ ᱡᱚᱠᱷᱚᱱ ᱜᱮ ᱵᱟᱢ ᱡᱟᱶᱟᱭ ᱞᱮᱱᱟ, ᱤᱧ ᱴᱷᱮᱱ ᱮᱢ ᱡᱟᱶᱟᱭᱮᱱᱟᱢ ᱪᱮᱫᱟᱜ? ᱚ, ᱱᱚᱰᱮ ᱢᱤᱫᱴᱟᱝ ᱞᱚᱡᱽ ᱞᱮᱠᱟᱢ ᱵᱩᱡᱷᱟᱹᱣ ᱠᱮᱫᱟ᱾ ᱱᱩᱭ ᱯᱟᱨᱟᱱ ᱚᱲᱟᱜ ᱫᱚ ᱟᱹᱰᱤ ᱪᱮᱦᱨᱟ ᱨᱳᱢᱟᱱᱥᱟ᱾ ᱦᱮᱸ, ᱛᱮᱦᱮᱧ ᱯᱟᱲᱟᱜ ᱛᱟᱹᱵᱤᱱᱟ ᱟᱹᱵᱤᱱᱟᱜ ᱛᱮᱸᱜᱮ ᱛᱮᱸᱜᱮ᱾ ᱟᱢ ᱵᱮᱤᱢᱟᱱ ᱠᱷᱟᱹᱛᱤᱨ ᱛᱮᱦᱮᱧ ᱤᱧᱟᱹᱜ ᱱᱚᱣᱟ ᱚᱛ ᱦᱟᱥᱟ ᱡᱚᱛᱚ ᱥᱚᱱᱟᱧ ᱦᱚᱲᱚᱯ ᱪᱟᱵᱟ ᱞᱮᱫᱟ᱾ ᱟᱹᱰᱤᱭᱟ ᱥᱚᱱᱟ, ᱥᱚᱱᱟ ᱢᱟᱞᱟ, ᱚᱱᱟ ᱠᱩᱢᱵᱽᱲᱩ ᱠᱟᱛᱮ ᱤᱧ ᱜᱚᱲᱚᱢ ᱦᱟᱲᱟᱢ ᱫᱚᱥ ᱦᱚᱪᱚ ᱠᱟᱫᱟ᱾ ᱚᱱᱟ ᱠᱷᱚᱱ ᱩᱛᱟᱹᱨ ᱢᱮᱭᱟ᱾ ᱟᱨ ᱛᱷᱚᱲᱟ ᱫᱚ ᱯᱤᱥ ᱯᱤᱥ ᱠᱟᱛᱮ ᱡᱚᱛᱚ ᱜᱚᱴᱮᱱ ᱧᱮᱞ ᱪᱟᱵᱟ ᱜᱤᱰᱤ ᱠᱟᱢᱟ᱾ ᱱᱚᱣᱟ ᱦᱟᱹᱠᱩ ᱠᱚ ᱛᱚᱜᱚᱡ ᱢᱮᱭᱟ᱾ ᱪᱤᱠᱟᱹᱛᱮ ᱠᱷᱟᱱ ᱵᱟᱢ ᱞᱟᱸᱫᱟᱭᱮᱫ ᱫᱚ? ᱛᱮᱜᱮ ᱛᱮᱜᱮ ᱫᱚᱭ ᱪᱟᱞᱟᱣᱮᱱᱟ᱾ ᱜᱚᱜᱚ ᱢᱮᱱᱟᱭᱟ ᱢᱚᱭ᱾ ᱟᱢ ᱞᱮᱠᱟᱱ ᱢᱤᱫ ᱡᱩᱣᱟᱹᱱ ᱥᱚᱢᱟᱡᱽ ᱛᱟᱞᱟ ᱨᱮᱠᱚ ᱛᱟᱦᱮᱱ ᱠᱷᱟᱱ, ᱟᱨᱦᱚᱸ ᱦᱟᱡᱟᱨ ᱦᱟᱡᱟᱨ ᱠᱩᱲᱤ ᱟᱢ ᱞᱮᱠᱟ ᱜᱮᱠᱚ ᱠᱟᱹᱢᱤᱭᱟ᱾ ᱚᱱᱟ ᱤᱫᱤ ᱠᱟᱛᱮ ᱱᱚᱝᱠᱟᱱ ᱵᱟᱹᱲᱤᱡ ᱠᱟᱹᱢᱤ ᱦᱤᱡᱩᱜ ᱠᱚᱫᱚ ᱥᱚᱫᱟᱭ ᱫᱤᱱ ᱞᱟᱹᱜᱤᱫ ᱥᱟᱦᱟ ᱥᱟᱺᱜᱤᱧ ᱞᱟᱹᱠᱛᱤ ᱠᱟᱱᱟ᱾ ᱛᱮᱦᱮᱧ ᱫᱚ ᱥᱟᱯᱲᱟᱣ ᱢᱮ᱾ ᱟᱢ ᱵᱚᱫᱟ ᱞᱮᱠᱟ ᱯᱟᱹᱪᱤ ᱞᱮᱠᱟ ᱵᱚᱸᱜᱟ ᱢᱮ᱾ ᱵᱟᱵᱟ, ᱵᱟᱵᱟ ᱫᱚ ᱪᱮᱫ ᱦᱚᱸ ᱵᱟᱭ ᱪᱤᱠᱟᱹ ᱟᱠᱟᱱᱟ᱾ ᱵᱟᱵᱟ, ᱢᱮᱱᱠᱷᱟᱱ ᱪᱮᱫᱟᱜ ᱱᱚᱝᱠᱟ ᱟᱹᱵᱤᱱ ᱫᱚᱵᱤᱱ ᱞᱟᱸᱫᱟ ᱵᱟᱲᱟᱭ ᱠᱟᱱᱟ? ᱵᱟᱵᱟ! ᱦᱚᱸ ᱵᱟᱝ᱾ ᱮ ᱵᱟᱵᱟ, ᱢᱤᱫᱴᱟᱝ ᱠᱟᱛᱷᱟ ᱞᱟᱹᱭ᱾ ᱱᱩᱱᱩ ᱟᱨ ᱫᱟᱞᱮ ᱫᱚᱞᱟᱝ ᱵᱟᱯᱞᱟ ᱠᱮᱠᱤᱱᱟ᱾ ᱦᱮᱸ ᱵᱟᱵᱟ, ᱱᱩᱱᱩ ᱟᱨ ᱫᱟᱞᱮ ᱞᱟᱝ ᱵᱟᱯᱞᱟ ᱠᱮᱠᱤᱱᱟ᱾ ᱦᱮᱸ ᱵᱟᱵᱟ᱾ ᱵᱟᱯᱞᱟ ᱠᱮᱠᱤᱱᱟ᱾ ᱨᱚᱲ ᱥᱟᱱᱟᱧ ᱠᱟᱱ ᱢᱮᱭᱟ᱾ ᱟᱨᱦᱚᱸ ᱢᱤᱫᱴᱤᱡ ᱩᱱᱤ ᱱᱤᱡᱮᱨ ᱦᱚᱯᱚᱱ ᱮᱨᱟ ᱠᱟᱛᱮ ᱨᱮᱦᱚᱸ ᱮᱴᱟᱜ ᱦᱚᱲ ᱞᱮᱠᱟᱭ ᱵᱮᱵᱚᱦᱟᱨ ᱠᱟᱱ ᱜᱮᱭᱟ᱾ ᱟᱢ ᱵᱟᱵᱟ, ᱤᱧᱟᱹᱜ ᱡᱟᱱᱟᱢ ᱵᱟᱵᱟ ᱦᱩᱭ ᱠᱟᱛᱮ ᱤᱧ ᱠᱟᱹᱢᱤ ᱟᱠᱟᱫ᱾ ᱢᱮᱱᱠᱷᱟᱱ ᱵᱟᱵᱟ, ᱦᱮᱸ ᱵᱮᱴᱟ᱾ ᱢᱮᱱᱠᱷᱟᱱ ᱵᱟᱵᱟ, ᱩᱱ ᱫᱚ ᱵᱟᱯᱞᱟ ᱞᱮᱱᱟ ᱪᱮᱫᱟᱜ? ᱪᱮ, ᱟᱢ ᱠᱷᱚᱱ ᱢᱟᱲᱟᱝ ᱨᱮᱫᱚ, ᱟᱢ ᱠᱷᱚᱱ ᱢᱟᱲᱟᱝ ᱨᱮ ᱟᱢᱨᱮᱱ ᱦᱚᱯᱚᱱ ᱯᱟᱨᱟᱱᱟᱜ ᱡᱤᱣᱤ ᱫᱚ ᱪᱟᱞᱟᱜᱼᱟ᱾ ᱦᱳᱭ ᱵᱟᱵᱟ᱾ ᱩᱱ ᱪᱮᱫᱟᱜ ᱥᱮ ᱰᱟᱠᱛᱚᱨ ᱠᱚ ᱢᱮᱱ ᱟᱠᱟᱫ ᱚᱠᱛᱚ ᱥᱚᱢᱚᱭ ᱫᱚ ᱵᱟᱧᱪᱟᱜᱼᱟ᱾ ᱤᱧᱟᱹᱜ ᱯᱟᱭᱫᱟᱞ ᱠᱤᱰᱱᱤ ᱠᱷᱟᱨᱟᱯ ᱟᱠᱟᱱᱟ᱾ ᱱᱚᱣᱟ ᱫᱚ ᱤᱧᱟᱹᱜ ᱯᱟᱯ ᱨᱮᱱᱟᱜ ᱠᱩᱲᱟᱹᱭ ᱵᱟᱵᱟ᱾ ᱱᱚᱣᱟ ᱫᱚ ᱤᱧᱟᱹᱜ ᱯᱟᱯ ᱨᱮᱱᱟᱜ ᱠᱩᱲᱟᱹᱭ ᱜᱮ᱾ ᱮᱠᱷᱮᱱ ᱢᱤᱫᱴᱟᱝ ᱵᱮᱥ ᱠᱟᱹᱢᱤ ᱠᱟᱹᱢᱤ ᱟᱠᱟᱫ ᱵᱟᱵᱟ᱾ ᱤᱧ ᱱᱚᱣᱟ ᱢᱟᱹᱱᱢᱤ ᱡᱚᱱᱚᱢ ᱨᱮ ᱢᱤᱫᱴᱟᱝ ᱵᱮᱥ ᱠᱟᱹᱢᱤ ᱠᱟᱹᱢᱤ ᱟᱠᱟᱫ᱾ ᱟᱢ ᱰᱟᱠᱛᱚᱨ ᱴᱷᱮᱱ ᱪᱟᱞᱟᱣ ᱠᱟᱛᱮ ᱤᱧ ᱴᱷᱮᱱ ᱠᱤᱪᱷᱩ ᱫᱚ ᱢᱮᱫ ᱠᱚ ᱟᱹᱜᱩ ᱠᱟᱛᱮ ᱵᱟᱵᱟᱭ ᱮᱢᱟᱭ᱾ ᱱᱤᱛ ᱫᱷᱟᱹᱨᱤᱡ ᱫᱷᱟᱹᱨᱛᱤ ᱨᱮᱫᱚ ᱤᱧ ᱫᱚ ᱵᱟᱝ ᱧᱮᱞ ᱥᱟᱱᱟᱧ ᱠᱟᱱᱟ᱾ ᱵᱟᱝ ᱵᱟᱵᱟ, ᱤᱧ ᱥᱚᱨᱠᱟᱨᱤ ᱵᱷᱟᱵᱮ ᱡᱚᱛᱚ ᱠᱟᱹᱢᱤ ᱪᱷᱩᱴᱟᱹᱣ ᱟᱠᱟᱫ᱾ ᱤᱧ ᱜᱚᱡ ᱮᱱ ᱛᱟᱭᱚᱢ ᱱᱚᱣᱟ ᱢᱮᱫ ᱫᱚ, ᱤᱧᱟᱹᱜ ᱢᱮᱫ ᱫᱚ ᱟᱢᱤᱧ ᱫᱟᱱᱟᱢ ᱠᱟᱱᱟ᱾ ᱥᱤᱫᱟᱹ ᱫᱚ ᱞᱟᱹᱭ ᱠᱟᱱᱟ, ᱟᱹᱰᱤ ᱱᱟᱯᱟᱭ ᱜᱚᱢᱠᱮ᱾ ᱠᱤᱥᱟᱹᱬ ᱜᱚᱢᱠᱮ᱾ ᱱᱟᱯᱟᱭ ᱜᱮ ᱢᱮᱱᱟᱜᱼᱟ᱾ ᱠᱤᱥᱟᱹᱬ ᱜᱚᱢᱠᱮ᱾